ᱵᱚᱭᱦᱟ, ᱱᱚᱣᱟ ᱥᱚᱝᱥᱟᱨ ᱨᱮ ᱵᱟᱨ ᱨᱚᱠᱚᱢ ᱦᱚᱲ ᱢᱮᱱᱟᱜ ᱠᱚᱣᱟ᱾ ᱢᱤᱫᱴᱮᱡ ᱫᱚ ᱩᱱᱠᱩ ᱠᱚ ᱦᱩᱭᱩᱜ ᱠᱟᱱᱟ, ᱡᱟᱦᱟᱸ ᱫᱚ ᱛᱷᱚᱲᱟ ᱜᱟᱱ ᱜᱷᱟᱨᱚᱸᱡᱽ ᱨᱮ ᱫᱩᱠ ᱟᱨ ᱛᱟᱠᱞᱤᱯ ᱦᱩᱭ ᱞᱮᱱ ᱛᱟᱠᱚ ᱠᱷᱟᱡ, ᱛᱷᱚᱲᱟ ᱜᱟᱱ ᱜᱷᱟᱨᱚᱸᱡᱽ ᱨᱮ ᱫᱩᱠ ᱟᱨ ᱠᱚᱥᱴᱚ ᱦᱩᱭ ᱞᱮᱱ ᱛᱟᱠᱚ ᱠᱷᱟᱡ, ᱞᱟᱦᱟ ᱥᱮᱫ ᱵᱟᱠᱚ ᱪᱟᱞᱟᱣ ᱫᱟᱲᱮᱭᱟᱜ ᱠᱟᱱᱟ᱾ ᱟᱨ ᱢᱤᱫᱴᱮᱡ ᱫᱚ ᱩᱱᱠᱩ ᱠᱚ ᱦᱩᱭᱩᱜ ᱠᱟᱱᱟ ᱵᱚᱭᱦᱟ, ᱜᱷᱟᱨᱚᱸᱡᱽ ᱨᱮ ᱡᱟᱦᱟᱸ ᱛᱤᱱᱟᱹᱜ ᱫᱩᱠ ᱟᱨ ᱛᱟᱠᱞᱤᱯ ᱦᱩᱭ ᱦᱚᱪᱚᱣᱟᱱ ᱛᱟᱠᱚ, ᱜᱷᱟᱨᱚᱸᱡᱽ ᱨᱮ ᱡᱟᱦᱟᱸ ᱛᱤᱱᱟᱹᱜ ᱫᱩᱠ ᱟᱨ ᱠᱚᱥᱴᱚ ᱦᱩᱭ ᱦᱚᱪᱚᱣᱟᱱ, ᱢᱮᱱᱠᱷᱟᱱ ᱮᱱᱦᱚᱸ ᱞᱟᱦᱟ ᱥᱮᱫ ᱛᱟᱲᱟᱢ ᱛᱮᱜᱮ ᱠᱚ ᱛᱟᱦᱮᱱᱟ᱾ ᱟᱨ ᱢᱤᱫᱴᱮᱡ ᱫᱚ ᱩᱱᱠᱩ ᱠᱚ ᱦᱩᱭᱩᱜ ᱠᱟᱱᱟ ᱵᱚᱭᱦᱟ, ᱡᱟᱦᱟᱸ ᱫᱚ ᱚᱲᱟᱜ ᱨᱮ ᱫᱷᱚᱱ ᱫᱚᱞᱚᱛ ᱴᱟᱠᱟ ᱯᱚᱭᱥᱟ ᱥᱟᱱᱟᱢᱟᱜ ᱢᱮᱱᱟᱜ ᱛᱟᱠᱚᱣᱟ, ᱢᱮᱱᱠᱷᱟᱱ ᱥᱟᱨᱟᱫᱤᱱ ᱠᱚ ᱪᱤᱱᱛᱟᱹᱜ ᱠᱟᱱᱟ᱾ ᱟᱨ ᱢᱤᱫᱴᱮᱡ ᱫᱚ ᱩᱱᱠᱩ ᱠᱚ ᱦᱩᱭᱩᱜ ᱠᱟᱱᱟ ᱵᱚᱭᱦᱟ, ᱡᱟᱦᱟᱸ ᱫᱚ ᱜᱷᱟᱨᱚᱸᱡᱽ ᱨᱮ ᱫᱷᱚᱱ ᱫᱚᱞᱚᱛ ᱴᱟᱠᱟ ᱯᱚᱭᱥᱟ ᱵᱟᱹᱱᱩᱜ ᱛᱟᱠᱚᱣᱟ, ᱢᱮᱱᱠᱷᱟᱱ ᱮᱱ ᱨᱮᱦᱚᱸ ᱠᱷᱩᱥᱤ ᱟᱨ ᱨᱟᱹᱥᱠᱟᱹ ᱠᱚ ᱛᱟᱦᱮᱱ ᱠᱟᱱᱟ᱾ ᱵᱚᱭᱦᱟ, ᱛᱮᱦᱮᱧ ᱟᱢ ᱱᱚᱝᱠᱟᱱ ᱠᱟᱛᱷᱟᱧ ᱞᱟᱹᱭ ᱟᱢᱟ, ᱟᱨ ᱡᱩᱫᱤ ᱱᱚᱣᱟᱢ ᱯᱷᱚᱞᱳ ᱠᱮᱫᱟ, ᱛᱚᱵᱮ ᱠᱷᱟᱱ ᱤᱧᱟᱹᱜ ᱯᱟᱹᱛᱭᱟᱹᱣ ᱢᱮᱱᱟᱜᱼᱟ ᱢᱟᱨᱟᱝ ᱵᱩᱨᱩ ᱴᱷᱮᱡ, ᱟᱢᱟᱜ ᱦᱚᱸ ᱡᱟᱦᱟᱸ ᱛᱤᱱᱟᱹᱜ ᱫᱩᱠ ᱟᱨ ᱠᱚᱥᱴᱚ ᱦᱩᱭᱩᱜ ᱠᱟᱱ, ᱥᱮ ᱟᱯᱮᱭᱟᱜ ᱜᱷᱟᱨᱚᱸᱡᱽ ᱨᱮᱦᱚᱸ ᱡᱟᱦᱟᱸ ᱛᱤᱱᱟᱹᱜ ᱫᱩᱠ ᱟᱨ ᱠᱚᱥᱴᱚ ᱦᱩᱭᱩᱜ ᱠᱟᱱ, ᱥᱮ ᱟᱯᱮᱭᱟᱜ ᱜᱷᱟᱨᱚᱸᱡᱽ ᱨᱮ ᱡᱟᱦᱟᱸ ᱛᱤᱱᱟᱹᱜ ᱫᱷᱚᱱ ᱫᱚᱞᱚᱛ ᱴᱟᱠᱟ ᱯᱚᱭᱥᱟ ᱵᱟᱹᱱᱩᱜ, ᱵᱚᱭᱦᱟ, ᱮᱱ ᱨᱮᱦᱚᱸ ᱟᱢ ᱠᱷᱩᱥᱤ ᱟᱨ ᱨᱟᱹᱥᱠᱟᱹ ᱜᱮᱢ ᱛᱟᱦᱮᱱᱟ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱚᱱᱠᱟ ᱜᱮ ᱢᱤᱫᱴᱮᱡ ᱦᱚᱲ ᱱᱚᱣᱟ ᱥᱚᱝᱥᱟᱨ ᱨᱮ ᱟᱭᱢᱟ ᱵᱚᱪᱷᱚᱨ ᱮ ᱦᱩᱭᱱᱟ᱾ ᱡᱚᱠᱷᱚᱱ ᱵᱚᱭᱦᱟ ᱱᱚᱣᱟ ᱥᱚᱝᱥᱟᱨ ᱮ ᱵᱟᱹᱜᱤ ᱦᱚᱴᱚᱣᱟᱜ ᱞᱟᱹᱜᱤᱫ, ᱛᱚᱵᱮ ᱠᱷᱟᱱ ᱩᱱ ᱦᱤᱞᱳᱜ ᱟᱡ ᱨᱮᱱ ᱠᱚᱲᱟᱭ ᱦᱚᱦᱚ ᱥᱩᱨ ᱠᱮᱫᱮᱭᱟ ᱟᱨ ᱮ ᱢᱮᱛᱟᱭ ᱠᱟᱱᱟ, "ᱵᱮᱴᱟ, ᱱᱚᱜᱼᱚᱭ ᱥᱚᱱᱟ ᱛᱮ ᱯᱮᱨᱮᱡ ᱟᱠᱟᱱ ᱢᱤᱫᱴᱮᱡ ᱡᱷᱚᱞᱟᱧ ᱫᱚᱦᱚ ᱦᱚᱴᱚᱣᱟᱢ ᱠᱟᱱᱟ ᱟᱨ ᱢᱚᱬᱮ ᱜᱚᱴᱮᱡ ᱠᱟᱛᱷᱟᱧ ᱞᱟᱹᱭ ᱦᱚᱴᱚᱣᱟᱢ ᱠᱟᱱᱟ᱾ ᱟᱫᱚ ᱡᱟᱦᱟᱸ ᱛᱤᱥ ᱱᱚᱣᱟ ᱥᱚᱱᱟ ᱨᱮᱭᱟᱜ ᱯᱚᱭᱥᱟ ᱪᱟᱵᱟᱜ ᱛᱟᱢᱟ, ᱛᱚᱵᱮ ᱠᱷᱟᱱ ᱢᱟᱨᱟᱝ ᱵᱩᱨᱩ ᱴᱷᱮᱱ ᱱᱚᱣᱟ ᱢᱚᱬᱮ ᱜᱚᱴᱮᱡ ᱠᱟᱛᱷᱟᱢ ᱵᱟᱠᱷᱮᱬ ᱞᱮᱠᱷᱟᱡ ᱜᱮ ᱟᱨᱦᱚᱸ ᱱᱚᱣᱟ ᱡᱷᱚᱞᱟ ᱥᱚᱱᱟ ᱛᱮ ᱯᱮᱨᱮᱡᱚᱜ ᱛᱟᱢᱟ᱾" ᱛᱚᱵᱮ ᱵᱚᱭᱦᱟ, ᱱᱚᱝᱠᱟᱭ ᱞᱟᱹᱭ ᱦᱚᱴᱚ ᱟᱫᱮᱭᱟ ᱟᱨ ᱩᱱᱤ ᱠᱚᱲᱟ ᱨᱮᱱ ᱟᱡ ᱵᱟᱵᱟ ᱫᱚ ᱱᱚᱣᱟ ᱥᱚᱝᱥᱟᱨ ᱫᱚ ᱡᱚᱱᱚᱢ ᱡᱚᱱᱚᱢᱮ ᱵᱟᱹᱜᱤ ᱦᱚᱴᱚ ᱟᱫᱟ᱾ ᱛᱚᱵᱮ ᱵᱚᱭᱦᱟ, ᱚᱱᱟ ᱡᱷᱚᱞᱟ ᱫᱚ ᱱᱩᱱᱟᱹᱜ ᱢᱟᱨᱟᱝ ᱛᱟᱦᱮᱸ ᱠᱟᱱᱟ, ᱡᱟᱦᱟᱸ ᱫᱚ ᱩᱱᱤ ᱠᱚᱲᱟ ᱚᱱᱟ ᱥᱚᱱᱟ ᱨᱮᱭᱟᱜ ᱯᱚᱭᱥᱟ ᱪᱟᱵᱟᱭ ᱞᱟᱹᱜᱤᱫ ᱟᱭᱢᱟ ᱵᱚᱪᱷᱚᱨ ᱞᱟᱜᱟᱣ ᱟᱫᱮᱭᱟ᱾ ᱤᱱᱟᱹ ᱛᱮᱢᱟ ᱵᱚᱭᱦᱟ, ᱟᱡ ᱵᱟᱵᱟ ᱡᱟᱦᱟᱸ ᱠᱟᱛᱷᱟᱭ ᱞᱟᱹᱭ ᱦᱚᱴᱚ ᱟᱫᱮ ᱛᱟᱦᱮᱱ ᱵᱟᱝ, ᱚᱱᱟ ᱫᱚᱭ ᱦᱤᱲᱤᱧ ᱪᱟᱵᱟ ᱠᱮᱫᱟ᱾ ᱡᱚᱠᱷᱚᱱ ᱥᱚᱱᱟ ᱨᱮᱭᱟᱜ ᱯᱚᱭᱥᱟ ᱪᱟᱵᱟᱭᱮᱱ ᱛᱟᱭᱟ ᱵᱚᱭᱦᱟ, ᱛᱚᱵᱮ ᱠᱷᱟᱱ ᱟᱡ ᱵᱟᱵᱟᱣᱟᱜ ᱠᱟᱛᱷᱟᱭ ᱩᱭᱦᱟᱹᱨ ᱠᱮᱫᱟ᱾ ᱛᱚᱵᱮ ᱠᱷᱟᱱ ᱚᱱᱟ ᱫᱤᱥᱟᱹᱭ ᱞᱟᱹᱜᱤᱫ ᱠᱟᱡᱟᱠ ᱮ ᱠᱩᱨᱩᱢᱩᱴᱩ ᱠᱮᱫᱟ, ᱠᱟᱡᱟᱠ ᱮ ᱠᱩᱨᱩᱢᱩᱴᱩ ᱠᱮᱫᱟ ᱵᱚᱭᱦᱟ, ᱢᱮᱱᱠᱷᱟᱱ ᱵᱟᱭ ᱫᱤᱥᱟᱹ ᱫᱟᱲᱮᱭᱟᱫᱟ᱾ ᱛᱚᱵᱮ ᱵᱚᱭᱦᱟ, ᱟᱠᱚ ᱟᱛᱳ ᱨᱮ ᱢᱤᱫᱴᱮᱡ ᱦᱚᱲᱮ ᱢᱮᱛᱟᱭ ᱠᱟᱱᱟ, "ᱵᱚᱭᱦᱟ, ᱟᱢ ᱵᱟᱲᱟᱭᱟ ᱚᱱᱟ ᱢᱚᱬᱮ ᱜᱚᱴᱮᱡ ᱠᱟᱛᱷᱟ ᱡᱟᱦᱟᱸ ᱫᱚ ᱢᱟᱨᱟᱝ ᱵᱩᱨᱩ ᱠᱚ ᱥᱮᱵᱟᱣᱟᱭ?" ᱟᱫᱚᱭ ᱢᱮᱛᱟᱭ ᱠᱟᱱᱟ, "ᱦᱮᱸᱧ ᱵᱟᱲᱟᱭᱟ, ᱟᱢ ᱵᱟᱠᱷᱮᱬ ᱢᱮ, ᱦᱮ ᱢᱟᱨᱟᱝ ᱵᱩᱨᱩ, ᱤᱧ ᱫᱚ ᱫᱟᱭᱟᱣᱟᱹᱧ ᱢᱮ᱾" ᱛᱚᱵᱮ ᱵᱚᱭᱦᱟ, ᱱᱚᱣᱟ ᱦᱚᱸ ᱟᱭᱢᱟ ᱫᱤᱱᱮ ᱵᱟᱠᱷᱮᱬ ᱠᱮᱫᱟ ᱩᱱᱤ ᱠᱚᱲᱟ, ᱟᱭᱢᱟ ᱫᱤᱱᱮ ᱵᱟᱠᱷᱮᱬ ᱠᱮᱫᱟ, ᱢᱮᱱᱠᱷᱟᱱ ᱪᱮᱫ ᱦᱚᱸ ᱵᱟᱝ ᱦᱩᱭ ᱞᱮᱱ ᱛᱟᱭᱟ᱾ ᱛᱚᱵᱮ ᱵᱚᱭᱦᱟ, ᱩᱱᱤ ᱠᱚᱲᱟ ᱟᱨᱦᱚᱸ ᱢᱤᱫᱴᱮᱡ ᱥᱟᱹᱫᱷᱩ ᱴᱷᱮᱡ ᱪᱟᱞᱟᱣ ᱮᱱᱟ ᱟᱨᱮ ᱢᱮᱛᱟᱭ ᱠᱟᱱᱟ, "ᱜᱩᱨᱩᱡᱤ, ᱟᱢ ᱵᱟᱲᱟᱭᱟ ᱚᱱᱟ ᱢᱚᱬᱮ ᱜᱚᱴᱮᱡ ᱠᱟᱛᱷᱟ ᱡᱟᱦᱟᱸ ᱫᱚ ᱢᱟᱨᱟᱝ ᱵᱩᱨᱩ ᱠᱚ ᱥᱮᱵᱟᱣᱟᱭ?" ᱟᱫᱚᱭ ᱢᱮᱛᱟᱭ ᱠᱟᱱᱟ, "ᱦᱮᱸᱧ ᱵᱟᱲᱟᱭᱟ, ᱟᱢ ᱵᱟᱠᱷᱮᱬ ᱢᱮ, ᱦᱮ ᱢᱟᱨᱟᱝ ᱵᱩᱨᱩ, ᱤᱧ ᱫᱚ ᱫᱷᱚᱱ ᱤᱢᱟᱹᱧ ᱢᱮ᱾" ᱛᱚᱵᱮ ᱵᱚᱭᱦᱟ, ᱱᱚᱣᱟ ᱦᱚᱸ ᱟᱭᱢᱟ ᱫᱤᱱᱮ ᱵᱟᱠᱷᱮᱬ ᱠᱮᱫᱟ, ᱟᱭᱢᱟ ᱫᱤᱱᱮ ᱵᱟᱠᱷᱮᱬ ᱠᱮᱫᱟ, ᱢᱮᱱᱠᱷᱟᱱ ᱪᱮᱫ ᱦᱚᱸ ᱵᱟᱝ ᱦᱩᱭ ᱞᱮᱱ ᱛᱟᱭᱟ᱾ ᱛᱚᱵᱮ ᱵᱚᱭᱦᱟ, ᱩᱱᱤ ᱠᱚᱲᱟ ᱮᱠᱟᱞ ᱪᱤᱱᱛᱟᱹ ᱪᱤᱱᱛᱟᱹ ᱛᱮᱭ ᱞᱟᱸᱜᱟ ᱪᱟᱵᱟᱭᱮᱱᱟ, ᱪᱤᱱᱛᱟᱹ ᱪᱤᱱᱛᱟᱹ ᱛᱮᱭ ᱞᱟᱸᱜᱟ ᱪᱟᱵᱟᱭᱮᱱᱟ ᱟᱨ ᱚᱲᱟᱜ ᱨᱮᱭ ᱫᱩᱲᱩᱵ ᱛᱷᱤᱨ ᱮᱱᱟ᱾ ᱛᱚᱵᱮ ᱵᱚᱭᱦᱟ, ᱢᱤᱫ ᱫᱤᱱ ᱚᱱᱠᱟ ᱜᱮ ᱢᱤᱫᱴᱮᱡ ᱠᱚᱭ ᱡᱩᱜᱤᱭ ᱦᱮᱡ ᱮᱱᱟ ᱩᱱᱤᱭᱟᱜ ᱚᱲᱟᱜ ᱛᱮ ᱟᱨᱮ ᱢᱮᱛᱟᱭ ᱠᱟᱱᱟ, "ᱵᱮᱴᱟ, ᱟᱭᱢᱟ ᱫᱤᱱ ᱠᱷᱚᱡ ᱫᱟᱠᱟ ᱵᱟᱹᱧ ᱡᱚᱢ ᱠᱟᱜᱼᱟ, ᱡᱩᱫᱤ ᱫᱟᱠᱟ ᱢᱮᱱᱟᱜ ᱛᱟᱯᱮᱭᱟ ᱚᱲᱟᱜ ᱨᱮ, ᱛᱚᱵᱮ ᱠᱷᱟᱱ ᱫᱟᱭᱟ ᱠᱟᱛᱮ ᱡᱚᱢ ᱦᱚᱪᱚᱧ ᱢᱮ᱾" ᱛᱚᱵᱮ ᱵᱚᱭᱦᱟ, ᱱᱚᱝᱠᱟᱭ ᱢᱮᱛᱟ ᱫᱮ ᱠᱷᱟᱡ ᱩᱱᱤ ᱠᱚᱲᱟ ᱢᱤᱫ ᱛᱷᱟᱹᱨᱤ ᱫᱟᱠᱟᱭ ᱞᱩ ᱩᱰᱩᱠ ᱠᱮᱫᱟ ᱟᱨ ᱩᱱᱤ ᱠᱚᱭ ᱡᱩᱜᱤᱭ ᱡᱚᱢ ᱦᱚᱪᱚ ᱠᱮᱫᱮᱭᱟ᱾ ᱡᱚᱠᱷᱚᱱᱮ ᱡᱚᱢ ᱪᱟᱵᱟ ᱠᱮᱫᱟ ᱵᱚᱭᱦᱟ ᱫᱟᱠᱟ ᱩᱱᱤ ᱠᱚᱭ ᱡᱩᱜᱤ, ᱟᱫᱚ ᱟᱹᱰᱤ ᱟᱸᱴᱮ ᱠᱩᱥᱤᱭᱮᱱᱟ, ᱟᱹᱰᱤ ᱟᱸᱴᱮ ᱠᱩᱥᱤᱭᱮᱱᱟ ᱟᱨ ᱩᱱᱤ ᱠᱚᱲᱟ ᱟᱹᱰᱤ ᱟᱸᱴᱮ ᱥᱟᱨᱦᱟᱣ ᱠᱮᱫᱮᱭᱟ᱾ ᱟᱨ ᱢᱩᱪᱟᱹᱫ ᱨᱮ ᱩᱱᱤ ᱠᱚᱭ ᱡᱩᱜᱤᱭ ᱵᱟᱠᱷᱮᱬ ᱠᱮᱫᱟ, "ᱦᱮ ᱢᱟᱨᱟᱝ ᱵᱩᱨᱩ, ᱟᱢᱟᱜ ᱟᱭᱢᱟ ᱥᱟᱨᱦᱟᱣ᱾" ᱛᱚᱵᱮ ᱵᱚᱭᱦᱟ, ᱱᱚᱝᱠᱟᱭ ᱵᱟᱠᱷᱮᱬ ᱠᱮᱫ ᱠᱷᱟᱡ ᱩᱱᱤ ᱠᱚᱲᱟ ᱛᱩᱨᱟᱹᱛ ᱫᱤᱥᱟᱹ ᱦᱮᱡ ᱟᱫᱮᱭᱟ ᱡᱮ ᱱᱚᱜᱼᱚ ᱱᱚᱣᱟ ᱠᱟᱛᱷᱟ ᱜᱮ ᱤᱧ ᱵᱟᱵᱟ ᱦᱚᱸᱭ ᱞᱟᱹᱭ ᱦᱚᱴᱚ ᱟᱹᱫᱤᱧ ᱛᱟᱦᱮᱱᱟ᱾ ᱛᱚᱵᱮ ᱵᱚᱭᱦᱟ, ᱱᱚᱝᱠᱟᱭ ᱫᱤᱥᱟᱹ ᱠᱮᱫ ᱠᱷᱟᱡ ᱩᱱᱤ ᱠᱚᱲᱟ ᱦᱚᱸᱭ ᱵᱟᱠᱷᱮᱬ ᱠᱮᱫᱟ, "ᱦᱮ ᱢᱟᱨᱟᱝ ᱵᱩᱨᱩ, ᱟᱢᱟᱜ ᱟᱭᱢᱟ ᱥᱟᱨᱦᱟᱣ᱾" ᱟᱨ ᱱᱚᱝᱠᱟᱭ ᱵᱟᱠᱷᱮᱬ ᱠᱮᱫ ᱠᱷᱟᱡ ᱵᱚᱭᱦᱟ, ᱚᱱᱟ ᱡᱷᱚᱞᱟ ᱟᱨᱦᱚᱸ ᱥᱚᱱᱟ ᱛᱮ ᱯᱮᱨᱮᱡ ᱮᱱ ᱛᱟᱭᱟ᱾ ᱵᱚᱭᱦᱟ, ᱱᱚᱣᱟ ᱡᱷᱚᱞᱟ ᱫᱚ ᱦᱩᱭᱩᱜ ᱠᱟᱱᱟ ᱟᱵᱚᱣᱟᱜ ᱡᱤᱱᱫᱮᱜᱤ, ᱟᱨ ᱱᱚᱣᱟ ᱥᱚᱱᱟ ᱨᱮᱭᱟᱜ ᱯᱚᱭᱥᱟ ᱫᱚ ᱦᱩᱭᱩᱜ ᱠᱟᱱᱟ ᱟᱵᱚᱣᱟᱜ ᱠᱷᱩᱥᱤ ᱟᱨ ᱨᱟᱹᱥᱠᱟᱹ᱾ ᱚᱱᱟᱛᱤᱧ ᱢᱮᱱᱟ ᱵᱚᱭᱦᱟ, ᱡᱩᱫᱤ ᱢᱟᱨᱟᱝ ᱵᱩᱨᱩ ᱪᱮᱛᱟᱱ ᱨᱮ ᱯᱟᱹᱛᱭᱟᱹᱣ ᱢᱮᱱᱟᱜ ᱛᱟᱢᱟ, ᱛᱚᱵᱮ ᱠᱷᱟᱱ ᱟᱢ ᱥᱟᱞᱟᱜ ᱡᱟᱦᱟᱸ ᱛᱤᱱᱟᱹᱜ ᱫᱩᱠ ᱟᱨ ᱠᱚᱥᱴᱚ ᱦᱩᱭ ᱦᱚᱪᱚᱣᱟᱱ, ᱟᱯᱮᱭᱟᱜ ᱜᱷᱟᱨᱚᱸᱡᱽ ᱨᱮ ᱡᱟᱦᱟᱸ ᱛᱤᱱᱟᱹᱜ ᱫᱷᱚᱱ ᱫᱚᱞᱚᱛ ᱴᱟᱠᱟ ᱯᱚᱭᱥᱟ ᱵᱟᱹᱱᱩᱜ ᱛᱟᱯᱮ, ᱵᱚᱭᱦᱟ, ᱢᱟᱨᱟᱝ ᱵᱩᱨᱩ ᱪᱮᱛᱟᱱ ᱨᱮ ᱡᱩᱫᱤ ᱯᱟᱹᱛᱭᱟᱹᱣ ᱢᱮᱱᱟᱜ ᱛᱟᱢᱟ ᱵᱟᱝ, ᱛᱚᱵᱮ ᱠᱷᱟᱱ ᱢᱤᱫ ᱫᱤᱱ ᱵᱟᱝ ᱢᱤᱫ ᱫᱤᱱ ᱦᱤᱞᱳᱜ ᱟᱢᱟᱜ ᱜᱷᱟᱨᱚᱸᱡᱽ ᱨᱮᱦᱚᱸ ᱢᱟᱨᱟᱝ ᱵᱩᱨᱩ ᱫᱷᱚᱱ ᱫᱚᱞᱚᱛ ᱴᱟᱠᱟ ᱯᱚᱭᱥᱟ ᱛᱮᱭ ᱯᱮᱨᱮᱡ ᱠᱟᱢᱟ᱾ ᱟᱨ ᱡᱟᱦᱟᱸ ᱛᱤᱱᱟᱹᱜ ᱫᱩᱠ ᱟᱨ ᱛᱟᱠᱞᱤᱯ ᱨᱮ ᱢᱮᱱᱟᱢ ᱵᱚᱭᱦᱟ, ᱢᱟᱨᱟᱝ ᱵᱩᱨᱩ ᱟᱢᱮ ᱥᱩᱛᱩᱜ ᱯᱟᱨᱚᱢ ᱠᱟᱢᱟ᱾ ᱦᱟᱱᱮ ᱦᱟᱱᱮ ᱦᱮᱸᱫᱮ ᱨᱤᱢᱤᱞ ᱨᱟᱠᱟᱵ ᱮᱱᱟ, ᱧᱮᱞ ᱧᱮᱞ ᱛᱮ ᱱᱚᱣᱟ ᱦᱚᱭ ᱵᱷᱟᱨᱰᱩ ᱦᱚᱸ ᱥᱮᱴᱮᱨ ᱮᱱᱟ᱾ ᱥᱟᱵ ᱠᱟᱹᱧ ᱢᱮ ᱢᱟᱨᱟᱝ ᱵᱩᱨᱩ, ᱜᱩᱸᱜᱩᱫ ᱠᱟᱹᱧ ᱢᱮ, ᱥᱟᱵ ᱠᱟᱹᱧ ᱢᱮ ᱢᱟᱨᱟᱝ ᱵᱩᱨᱩ, ᱜᱩᱸᱜᱩᱫ ᱠᱟᱹᱧ ᱢᱮ, ᱟᱢᱟᱜ ᱠᱚᱞᱮ ᱨᱮᱜᱮ ᱢᱟᱨᱟᱝ ᱵᱩᱨᱩ ᱥᱩᱛᱩᱜ ᱠᱟᱹᱧ ᱢᱮ᱾ ᱵᱚᱭᱦᱟ, ᱡᱩᱫᱤ ᱱᱚᱣᱟ ᱵᱷᱤᱰᱤᱭᱳ ᱟᱢ ᱴᱷᱮᱱ ᱡᱟᱦᱟᱸᱭ ᱢᱟᱫᱷᱭᱚᱢ ᱛᱮ ᱪᱟᱞᱟᱣ ᱛᱤᱭᱟᱹᱜ ᱠᱟᱜᱼᱟ, ᱛᱚᱵᱮ ᱠᱷᱟᱱ ᱱᱚᱣᱟ ᱵᱷᱤᱰᱤᱭᱳ ᱟᱢ ᱱᱩᱱᱟᱹᱜ ᱥᱮᱭᱟᱨ ᱢᱮ ᱡᱮ ᱱᱚᱣᱟ ᱫᱩᱱᱤᱭᱟᱹ ᱨᱮᱱ ᱛᱤᱱᱟᱹᱜ ᱦᱚᱲ ᱢᱮᱱᱟᱜ ᱠᱚᱣᱟ ᱵᱟᱝ, ᱥᱟᱱᱟᱢ ᱦᱚᱲ ᱴᱷᱮᱱ ᱡᱮᱢᱚᱱ ᱪᱟᱞᱟᱣ ᱛᱤᱭᱟᱹᱜ᱾ ᱟᱨ ᱤᱧᱟᱹᱜ ᱯᱟᱹᱛᱭᱟᱹᱣ ᱢᱮᱱᱟᱜᱼᱟ ᱢᱟᱨᱟᱝ ᱵᱩᱨᱩ ᱴᱷᱮᱱ, ᱡᱟᱦᱟᱸ ᱛᱤᱱᱟᱹᱜ ᱫᱩᱠ ᱟᱨ ᱛᱟᱠᱞᱤᱯ ᱨᱮᱜᱮ ᱢᱮᱱᱟᱜ ᱠᱚ, ᱡᱟᱦᱟᱸ ᱛᱤᱱᱟᱹᱜ ᱫᱩᱠ ᱟᱨ ᱠᱚᱥᱴᱚ ᱨᱮᱜᱮ ᱢᱮᱱᱟᱜ ᱠᱚ, ᱡᱟᱦᱟᱸ ᱛᱤᱱᱟᱹᱜ ᱜᱷᱟᱨᱚᱸᱡᱽ ᱨᱮ ᱫᱷᱚᱱ ᱫᱚᱞᱚᱛ ᱴᱟᱠᱟ ᱯᱚᱭᱥᱟ ᱵᱟᱹᱱᱩᱜ ᱛᱟᱠᱚ ᱵᱚᱭᱦᱟ, ᱢᱤᱫ ᱫᱤᱱ ᱦᱤᱞᱳᱜ ᱢᱟᱨᱟᱝ ᱵᱩᱨᱩ ᱫᱷᱚᱱ ᱫᱚᱞᱚᱛ ᱴᱟᱠᱟ ᱯᱚᱭᱥᱟ ᱛᱮᱭ ᱯᱮᱨᱮᱡ ᱠᱟᱠᱚᱣᱟ᱾ ᱟᱨ ᱡᱟᱦᱟᱸ ᱛᱤᱱᱟᱹᱜ ᱫᱩᱠ ᱟᱨ ᱠᱚᱥᱴᱚ ᱨᱮᱜᱮ ᱢᱮᱱᱟᱜ ᱠᱚ, ᱢᱤᱫ ᱫᱤᱱ ᱦᱤᱞᱳᱜ ᱢᱟᱨᱟᱝ ᱵᱩᱨᱩᱭ ᱥᱩᱛᱩᱜ ᱯᱟᱨᱚᱢ ᱠᱟᱠᱚᱣᱟ᱾ ᱟᱥᱚᱜ ᱟᱹᱧ ᱵᱚᱭᱦᱟ, ᱱᱚᱣᱟ ᱵᱷᱤᱰᱤᱭᱳᱢ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱚᱛᱚ ᱛᱚᱨᱟ ᱠᱟᱜ ᱢᱮ᱾ ᱢᱟ ᱮᱱᱠᱷᱟᱱ ᱢᱟᱨᱟᱝ ᱵᱩᱨᱩ, ᱡᱟᱦᱮᱨ ᱟᱭᱳ, ᱟᱯᱮ ᱥᱟᱱᱟᱢ ᱧᱮᱧᱮᱞᱤᱭᱟᱹ ᱵᱚᱭᱦᱟ ᱠᱚ, ᱢᱩᱪᱟᱹᱫ ᱨᱮ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ, ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾